ᱭᱟ ᱞᱟᱭᱯᱟ, ᱚᱱᱟ ᱵᱚᱫ ᱵᱚᱛᱚ ᱡᱷᱟᱨ ᱡᱷᱟᱨ ᱪᱤᱠᱟᱹᱢ ᱥᱤᱨᱚ ᱥᱚᱨᱚᱭ? ᱳᱭ ᱭᱟ ᱪᱚᱭᱛᱟ, ᱱᱚᱣᱟ ᱠᱚᱨᱮᱧ ᱥᱤᱨᱚ ᱥᱚᱨᱚᱭ ᱢᱟ, ᱠᱟᱹᱴᱤᱡ ᱤᱧ ᱫᱟᱜ ᱧᱚᱜᱟᱜ ᱠᱟᱱᱟ᱾ ᱪᱟᱸᱫᱚ ᱵᱚᱸᱜᱟ ᱵᱟᱭ ᱫᱟᱜᱮᱜᱼᱟ ᱛᱚ᱾ ᱦᱚᱸ᱾ ᱟᱵᱚ ᱥᱮᱫ ᱢᱟ ᱦᱚᱭ ᱨᱤᱢᱤᱞ ᱠᱚ ᱡᱚᱛᱚᱭ ᱚᱴᱟᱝ ᱯᱟᱨᱚᱢ ᱤᱫᱤᱭᱮᱜᱼᱟ᱾ ᱪᱟᱸᱫᱚ ᱵᱚᱸᱜᱟ ᱫᱟᱜ ᱜᱮ ᱵᱟᱭ ᱫᱟᱜᱮᱫ ᱛᱮ ᱠᱟᱹᱴᱤᱡ ᱤᱧ ᱫᱟᱜ ᱧᱚᱜᱟᱜ ᱠᱟᱱᱟ᱾ ᱱᱮᱥ ᱫᱚ ᱟᱵᱚ ᱟᱹᱛᱩ ᱨᱮ ᱵᱷᱟᱸᱰᱟᱱ ᱵᱟᱯᱞᱟ ᱵᱟᱭ ᱦᱩᱭ ᱟᱠᱟᱱ ᱛᱮ ᱪᱟᱸᱫᱚ ᱵᱚᱸᱜᱟ ᱦᱟᱺᱰᱤ ᱜᱮ ᱵᱟᱭ ᱧᱟᱢ ᱟᱠᱟᱫᱼᱟ᱾ ᱚᱱᱟ ᱛᱮᱜᱮ ᱯᱟᱞᱮ ᱵᱟᱝ ᱥᱩᱨ ᱠᱟᱱᱟ, ᱚᱱᱟ ᱛᱮᱜᱮ ᱵᱟᱭ ᱫᱟᱜᱮᱜᱼᱟ᱾ ᱦᱳᱭ ᱭᱟ, ᱯᱟᱞᱮ ᱚᱱᱟ ᱛᱮᱜᱮ ᱵᱟᱭ ᱫᱟᱜᱮᱜᱼᱟ᱾ ᱟᱫᱚ ᱤᱧᱤᱧ ᱫᱟᱜ ᱧᱚᱜᱟᱜ ᱠᱟᱱᱟ᱾ ᱴᱷᱤᱠ ᱜᱮ, ᱫᱟᱜᱟᱜ ᱢᱮ ᱛᱚᱵᱮ᱾ ᱦᱳᱭ᱾ ᱤᱧ ᱞᱟᱹᱭ ᱱᱚᱣᱟ ᱠᱚ ᱫᱟᱜ ᱵᱟᱧᱪᱟᱣ ᱠᱟᱜᱼᱟ᱾ ᱦᱳᱭ, ᱦᱳᱭ, ᱫᱟᱜ ᱵᱟᱧᱪᱟᱣ ᱠᱟᱜ ᱢᱮ᱾ ᱭᱟ ᱞᱟᱭᱯᱟ, ᱡᱷᱟᱹᱱᱴᱤ ᱠᱚᱢᱟ ᱞᱟᱯ ᱞᱟᱯᱟᱭ ᱛᱟᱢ ᱫᱚ, ᱫᱟᱜ ᱮᱢ ᱫᱩᱞᱟᱜ ᱠᱟᱱᱟ᱾ ᱟᱨ ᱢᱮᱨᱚᱢ ᱠᱚᱠᱚ ᱡᱚᱢ ᱪᱟᱵᱟᱭ ᱛᱟᱢᱟ᱾ ᱦᱳᱭ ᱭᱟ, ᱴᱷᱤᱠᱮᱢ ᱢᱮᱱ ᱟᱠᱟᱫ᱾ ᱜᱟᱯᱟ ᱠᱷᱟᱱ ᱜᱤᱧ ᱮᱴᱮᱫᱟ᱾ ᱜᱟᱯᱟ ᱠᱷᱟᱱ ᱜᱤᱧ ᱮᱴᱮᱫᱟ, ᱮᱠᱫᱚᱢ ᱡᱩᱢᱲᱤ ᱢᱮᱨᱚᱢ ᱦᱚᱸ ᱵᱟᱠᱚ ᱵᱚᱞᱚ ᱫᱟᱲᱮᱭᱟᱜᱼᱟ᱾ ᱦᱮᱸ, ᱮᱴᱮᱫ ᱢᱮ, ᱮᱴᱮᱫ ᱢᱮ, ᱵᱟᱠᱷᱟᱱ ᱡᱚᱢ ᱪᱟᱵᱟᱭᱟᱠᱚ᱾ ᱮᱴᱮᱫ᱾ ᱭᱟ ᱞᱟᱭᱯᱟ᱾ ᱦᱮᱸ᱾ ᱚᱱᱛᱮ ᱪᱮᱬᱮ ᱠᱚ ᱨᱟᱜ ᱮᱫᱟ, ᱵᱟᱠᱷᱟᱱ ᱪᱮᱬᱮ ᱠᱚ ᱨᱟᱜ ᱮᱫᱟ᱾ ᱴᱩᱴᱤ ᱠᱚᱣᱟ᱾ ᱴᱩᱴᱤ ᱠᱚᱣᱟ? ᱪᱮᱥᱮ? ᱭᱟ, ᱫᱩ ᱵᱟᱠᱷᱟᱱ ᱪᱟᱞᱟᱣ ᱦᱟᱛᱟᱲᱚᱜ, ᱴᱩᱴᱤ ᱦᱟᱛᱟᱲ ᱠᱚ᱾ ᱵᱟᱡᱟᱣ ᱩᱛᱟᱹᱨ ᱠᱟᱱᱟ ᱭᱟ, ᱵᱟᱡᱟᱣ ᱩᱛᱟᱹᱨ ᱠᱟᱱᱟ ᱭᱟ᱾ ᱵᱟᱹᱴᱩᱞ ᱜᱩᱞ ᱫᱚ ᱱᱚᱰᱮ ᱰᱟᱝ ᱩᱛᱟᱹᱨ ᱮᱱᱟ᱾ ᱮ ᱪᱚᱭᱛᱟ, ᱪᱮᱬᱮ ᱫᱚᱢ ᱵᱟᱡᱟᱣ ᱠᱮᱫᱮᱭᱟ? ᱭᱟ ᱞᱟᱭᱯᱟ᱾ ᱦᱮᱸ᱾ ᱵᱟᱡᱟᱣ ᱫᱚᱧ ᱵᱟᱡᱟᱣ ᱠᱮᱫᱮ ᱜᱮᱭᱟ᱾ ᱟᱪᱪᱷᱟ᱾ ᱱᱚᱜᱼᱚ ᱱᱚᱰᱮ ᱵᱟᱹᱴᱩᱞ ᱜᱩᱞ ᱫᱚ ᱰᱟᱝ ᱩᱛᱟᱹᱨ ᱮᱱᱟ᱾ ᱰᱟᱝ ᱩᱛᱟᱹᱨ ᱮᱱᱟ᱾ ᱦᱮᱸ᱾ ᱭᱟ ᱪᱚᱭᱛᱟ, ᱱᱚᱝᱠᱟ ᱛᱮᱫᱚ ᱪᱩᱯᱤ ᱛᱮᱫ ᱦᱚᱸ ᱵᱟᱢ ᱡᱚᱢ ᱧᱟᱢᱟ᱾ ᱪᱩᱯᱤ ᱛᱮ ᱵᱟᱝ, ᱤᱧ ᱛᱮᱫᱚ ᱧᱮᱞᱚᱜ ᱛᱚᱨᱟ ᱞᱮᱫ ᱜᱮᱭᱟ᱾ ᱧᱮᱞᱚᱜ ᱧᱟᱢ ᱠᱮᱫᱮᱭᱟ᱾ ᱦᱳᱭ ᱵᱟᱠᱷᱟᱱ᱾ ᱟᱨ ᱪᱮᱬᱮ ᱫᱚ ᱯᱷᱩᱨᱩᱝ ᱛᱮ ᱩᱰᱟᱹᱣ ᱮᱱᱟ ᱵᱟᱝ? ᱪᱮᱬᱮ ᱫᱚ ᱯᱷᱩᱨᱩᱝ ᱛᱮ ᱩᱰᱟᱹᱣ ᱮᱱᱟ᱾ ᱪᱚᱞᱚ, ᱚᱱᱛᱮ ᱞᱟᱝ ᱧᱮᱞ ᱟᱠᱚ, ᱚᱱᱛᱮ ᱞᱟᱝ ᱪᱩᱴᱤ ᱠᱚᱣᱟ, ᱪᱚᱞᱚ᱾ ᱟᱢ ᱪᱚᱭᱛᱟ ᱫᱚ᱾ ᱤᱭᱟᱹ, ᱦᱮᱸ᱾ ᱚᱸᱰᱮ ᱪᱮᱬᱮ ᱢᱮᱱᱟᱜᱼᱟ, ᱦᱟᱯᱮᱧ ᱪᱩᱴᱤ ᱦᱟᱛᱟᱲ ᱮ ᱠᱟᱱᱟ᱾ ᱦᱳᱭ, ᱦᱟᱯᱮ᱾ ᱦᱳᱭ᱾ ᱪᱩᱴᱤ ᱦᱟᱛᱟᱲ ᱫᱩ, ᱤᱧ ᱫᱚ ᱱᱚᱛᱮ ᱠᱟᱹᱴᱤᱡ ᱤᱧ ᱡᱚᱨᱚ ᱞᱮᱜᱮ᱾ ᱦᱮᱸ, ᱡᱚᱨᱚ ᱞᱮ, ᱤᱧ ᱪᱩᱴᱤ ᱦᱟᱛᱟᱲ ᱮ ᱠᱟᱱᱟ, ᱦᱮᱸ᱾ ᱵᱟᱡᱟᱣ ᱮᱱᱟ, ᱞᱚᱜᱚᱱ ᱦᱤᱡᱩᱜ ᱢᱮᱭᱟ, ᱞᱚᱜᱚᱱ ᱦᱤᱡᱩᱜ ᱢᱮᱭᱟ᱾ ᱵᱟᱡᱟᱣ ᱮᱱᱟ? ᱵᱟᱡᱟᱣ ᱮᱱᱟ᱾ ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱞᱚᱜᱚᱱ ᱦᱤᱡᱩᱜ ᱢᱮᱭᱟ᱾ ᱯᱷᱟᱫᱟ ᱯᱷᱩᱫᱩ, ᱯᱷᱟᱫᱟ ᱯᱷᱩᱫᱩ ᱧᱩᱨᱩᱜ ᱠᱟᱱᱟ ᱭᱟ, ᱞᱚᱜᱚᱱ᱾ ᱚᱠᱟᱨᱮ? ᱚᱠᱟᱨᱮ? ᱯᱷᱟᱫᱟ ᱯᱷᱩᱫᱩᱜ ᱠᱟᱱᱟ ᱭᱟ᱾ ᱵᱟᱡᱟᱣ ᱮᱱᱟ? ᱪᱚᱞ, ᱪᱚᱞ, ᱞᱟᱜᱟ, ᱦᱟᱱᱟ ᱧᱩᱨᱩᱜ ᱠᱟᱱᱟ᱾ ᱦᱳᱭ᱾ ᱚᱠᱟᱨᱮ? ᱯᱷᱟᱫᱟ ᱯᱷᱩᱫᱩᱜ ᱠᱟᱱᱟ᱾ ᱚᱠᱟᱨᱮ? ᱚᱸᱰᱮ, ᱚᱸᱰᱮ, ᱚᱸᱰᱮ᱾ ᱦᱳᱭ ᱭᱟ, ᱧᱩᱨᱩᱜ ᱯᱷᱟᱫᱟ ᱯᱷᱩᱫᱩᱜ ᱠᱟᱱᱟ, ᱯᱷᱟᱫᱟ ᱦᱟᱯᱮ, ᱯᱷᱩᱫᱩᱜ᱾ ᱦᱟᱯᱮ, ᱠᱩᱲᱤ ᱨᱟᱢᱟ ᱠᱚ ᱧᱟᱢ ᱯᱷᱟᱠ ᱠᱟᱱᱟ᱾ No, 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 no. ᱟᱞᱚᱢ ᱞᱟᱲᱟᱜᱼᱟ᱾ ᱢᱤᱫᱴᱮᱡ ᱞᱮᱴᱚ ᱠᱷᱟᱱ ᱢᱤᱫᱴᱮᱡ ᱞᱟᱴᱷᱟᱜ ᱠᱟᱱ ᱛᱟᱭᱟ᱾ ᱵᱟᱹᱵᱩ ᱛᱮᱭᱟ᱾ ᱭᱟ, ᱮ ᱞᱟᱛᱟ, ᱵᱟᱹᱭ ᱵᱟᱹᱭ ᱛᱮ ᱭᱟ᱾ ᱦᱟᱯᱮᱭᱟ, ᱵᱟᱵᱟ᱾ ᱦᱟᱯᱮᱭᱟ᱾ ᱞᱟᱭᱯᱟ᱾ ᱦᱮᱸ᱾ ᱪᱮᱱ ᱴᱩᱴᱤ ᱠᱚᱫᱚ ᱵᱟᱫ ᱠᱟᱜᱼᱟ, ᱥᱚᱠᱛᱚ ᱟᱹᱰᱤ ᱟᱸᱴᱤᱧ ᱨᱟᱢᱯᱷᱟᱭᱮᱱᱟ᱾ ᱡᱚᱞᱟ ᱡᱚᱞᱟ ᱜᱮ ᱵᱩᱡᱷᱟᱹᱜ ᱡᱚᱞᱟ ᱡᱚᱞᱟ ᱜᱮ ᱵᱩᱡᱷᱟᱹᱣᱮᱱᱟ᱾ ᱦᱳᱭ ᱭᱟ, ᱵᱟᱫ ᱠᱟᱜ ᱢᱮ᱾ ᱪᱚᱞᱚ, ᱪᱟᱞᱟᱣ ᱞᱮᱱ ᱜᱮ᱾ ᱪᱚᱞᱚ᱾ ᱭᱟ ᱞᱟᱭᱯᱟ᱾ ᱦᱮᱸ? ᱧᱩᱛ ᱧᱩᱛ ᱜᱮ ᱵᱩᱡᱷᱟᱹᱜ ᱠᱟᱱ ᱫᱚ᱾ ᱧᱩᱛ ᱧᱩᱛ ᱜᱮ᱾ ᱨᱤᱢᱤᱞ ᱵᱟᱭ ᱨᱤᱢᱤᱞ ᱠᱟᱜ? ᱦᱳᱭ ᱭᱟ᱾ ᱨᱤᱢᱤᱞ ᱫᱚ ᱵᱟᱭ ᱨᱤᱢᱤᱞ ᱠᱟᱜ, ᱧᱩᱛ ᱧᱩᱛ ᱜᱮ ᱵᱩᱡᱷᱟᱹᱜ᱾ ᱧᱩᱛ ᱧᱩᱛ ᱜᱮ ᱵᱩᱡᱷᱟᱹᱜ ᱠᱟᱱ ᱫᱚ᱾ ᱮᱭᱟ᱾ ᱱᱤᱛᱚᱜ ᱪᱟᱸᱫᱚᱭ ᱜᱟᱦᱱᱟᱜ ᱠᱟᱱᱟ ᱭᱟ᱾ ᱪᱟᱸᱫᱚ ᱜᱟᱦᱱᱟᱜ ᱠᱟᱱᱟ? ᱦᱳᱭ ᱭᱟ, ᱪᱟᱸᱫᱚᱭ ᱜᱟᱦᱱᱟᱜ ᱠᱟᱱᱟ᱾ ᱥᱟᱵ ᱩᱨᱤᱡ ᱟᱠᱟᱫ ᱫᱮᱭᱟᱭ᱾ ᱥᱟᱵ ᱩᱨᱤᱡ ᱟᱠᱟᱫ ᱫᱮᱭᱟᱭ᱾ ᱯᱩᱨᱟᱹᱭ ᱩᱨᱤᱡ ᱟᱠᱟᱫ ᱫᱮᱭᱟ᱾ ᱦᱚᱸ, ᱚᱱᱟ ᱛᱮᱜᱮ ᱧᱩᱛ ᱧᱩᱛ ᱜᱮ ᱧᱮᱞᱚᱜ ᱠᱟᱱᱟ᱾ ᱪᱚᱞᱟᱝ ᱪᱟᱞᱟᱣ ᱞᱮᱱ ᱜᱮ᱾ ᱪᱚᱞᱟᱝ ᱪᱟᱞᱟᱣ ᱞᱮᱱ ᱜᱮ᱾ ᱭᱟ ᱪᱚᱭᱛᱟ᱾ ᱦᱳᱭ ᱞᱟᱭᱯᱟ᱾ ᱱᱤᱛᱚᱜ ᱫᱚ ᱪᱟᱸᱫᱚᱭ ᱜᱟᱦᱱᱟᱜ ᱠᱟᱱᱟ᱾ ᱦᱚᱸ᱾ ᱚᱱᱟ ᱠᱟᱵᱽᱡᱤ ᱫᱟᱨᱮᱧ ᱢᱟᱜᱟᱜᱼᱟ᱾ ᱠᱟᱵᱽᱡᱤ ᱫᱟᱨᱮᱢ ᱢᱟᱜᱟᱜᱼᱟ? ᱦᱳᱭ ᱭᱟ, ᱢᱟᱜᱟᱜ ᱟᱹᱧ᱾ ᱭᱟ, ᱜᱷᱚᱞᱴᱟᱜ ᱫᱚ? ᱭᱟ, ᱜᱷᱚᱞᱴᱟ ᱩᱛᱟᱹᱨ ᱫᱚ ᱵᱟᱝᱟ᱾ ᱥᱮᱫᱟᱭ ᱦᱟᱯᱲᱟᱢ ᱠᱚᱠᱚ ᱞᱟᱹᱭᱟ, ᱦᱚᱸ᱾ ᱪᱟᱸᱫᱚ ᱜᱟᱦᱱᱟᱜ ᱡᱚᱠᱷᱚᱱ ᱢᱟᱜᱟᱜ ᱠᱷᱟᱱ ᱫᱚ ᱵᱟᱝ ᱡᱚᱜ ᱫᱟᱨᱮ ᱦᱚᱸ ᱡᱚᱜᱼᱟ᱾ ᱭᱟ ᱞᱟᱭᱯᱟ᱾ ᱦᱮᱸ᱾ ᱤᱧ ᱵᱟᱹᱦᱩ ᱢᱟ ᱜᱤᱫᱽᱨᱟᱹ ᱵᱟᱭ ᱡᱚᱜ ᱠᱚᱫᱚ, ᱢᱟᱜ ᱮ ᱠᱷᱟᱱ ᱡᱚᱜ ᱠᱚᱣᱟᱭ? ᱦᱳᱭ ᱭᱟ, ᱡᱚᱜ ᱠᱚᱣᱟᱭ᱾ ᱟᱫᱚ ᱢᱟᱹᱱᱢᱤ ᱫᱚ ᱵᱟᱠᱚ ᱢᱟᱜ ᱠᱚᱣᱟ᱾ ᱩᱱᱠᱩ ᱫᱚ ᱡᱟᱸᱜᱞᱟᱣ ᱛᱮ ᱯᱮ ᱫᱷᱟᱣ ᱥᱚᱠᱛᱚ ᱠᱚ ᱡᱟᱸᱜᱞᱟᱣ ᱠᱚᱣᱟ᱾ ᱯᱮ ᱫᱷᱟᱣ ᱠᱚ ᱡᱟᱸᱜᱞᱟᱣ ᱠᱚᱣᱟ? ᱦᱳᱭ, ᱡᱟᱸᱜᱞᱟᱣ ᱠᱚᱣᱟ ᱠᱚ᱾ ᱡᱟᱸᱜᱞᱟᱣᱟᱭᱟ? ᱦᱳᱭ᱾ No, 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 no. ᱢᱟᱜᱮᱜᱼᱟ? ᱦᱳᱭ ᱭᱟ, ᱢᱟᱜᱟᱜ ᱠᱟᱱᱟ᱾ ᱦᱟᱯᱮ ᱛᱚᱵᱮᱧ ᱪᱟᱞᱟᱣ ᱞᱮᱱ ᱜᱮ᱾ ᱯᱮ ᱫᱷᱟᱣ ᱡᱟᱸᱜᱞᱟᱣᱟᱭᱟ᱾ ᱦᱳᱭ, ᱯᱮ ᱫᱷᱟᱣ ᱡᱟᱸᱜᱞᱟᱣᱟᱭ ᱢᱮ᱾ ᱦᱳᱭ᱾ ᱞᱚᱜᱚᱱ ᱪᱟᱞᱟᱜ ᱢᱮ, ᱟᱹᱰᱤ ᱠᱚᱢ ᱥᱚᱢᱚᱭ ᱢᱮᱱᱟᱜᱼᱟ, ᱟᱹᱰᱤ ᱞᱚᱜᱚᱱ ᱪᱟᱞᱟᱜᱼᱟ᱾ ᱪᱟᱞᱟᱜ ᱠᱟᱱᱟ᱾ ᱮ ᱜᱚ, ᱚᱠᱟᱭᱮᱱᱟ? ᱚᱠᱟᱭᱮᱱᱟ? ᱦᱟᱯᱮ ᱥᱮ ᱠᱩᱞᱦᱤ ᱥᱮᱫ ᱤᱧ ᱧᱮᱞᱮᱭᱟ᱾ ᱵᱟᱹᱦᱩᱢ ᱧᱮᱞ ᱞᱮᱫᱮ? ᱦᱳᱭ ᱵᱟᱹᱵᱩ, ᱧᱮᱞ ᱞᱮᱫᱮ ᱛᱟᱦᱮᱸᱫ, ᱰᱟᱦᱟᱨ ᱯᱟᱞᱮ ᱪᱟᱞᱟᱣ ᱠᱟᱱᱟ᱾ ᱰᱟᱦᱟᱨ ᱪᱟᱞᱟᱣ ᱮᱱᱟ? ᱦᱳᱭ, ᱰᱟᱦᱟᱨ ᱪᱟᱞᱟᱣ ᱠᱟᱱᱟ᱾ ᱪᱟᱞᱟᱣ ᱞᱮᱱ ᱜᱮ᱾ No, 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 no. ᱦᱮᱸ ᱜᱚ, ᱟᱢ ᱫᱚ ᱦᱟᱸᱰᱮ ᱨᱚᱠᱚᱡ ᱚᱣᱟᱨ ᱮᱢ ᱦᱮᱡ ᱟᱠᱟᱱᱟ? ᱦᱳᱭ, ᱤᱧ ᱫᱚ ᱨᱚᱠᱚᱡ ᱚᱣᱟᱨ ᱤᱧ ᱦᱮᱡ ᱟᱠᱟᱱᱟ᱾ ᱟᱵᱚ ᱮᱸᱜᱟ ᱯᱩᱥᱤ? ᱦᱚᱸ, ᱪᱮᱫ ᱪᱤᱠᱟᱹᱭᱮᱱᱟ? ᱩᱱᱤ ᱥᱟᱨᱜᱟ ᱴᱷᱮᱱ ᱨᱮ ᱵᱩᱡᱷᱟᱹᱣ ᱠᱟᱱᱟ᱾ ᱨᱮ ᱵᱩᱡᱷᱟᱹᱣ ᱠᱟᱱᱟ? ᱦᱳᱭ, ᱵᱟᱠᱷᱟᱱ ᱞᱚᱜᱚᱱ ᱫᱮᱞᱟ ᱦᱤᱡᱩᱜ ᱢᱮ᱾ ᱫᱟᱞ ᱵᱟᱲᱟ ᱠᱟᱛᱮ ᱵᱟᱭ ᱪᱷᱟᱲᱟᱜ ᱠᱟᱱᱟ᱾ ᱟᱨ ᱤᱧ ᱫᱚ ᱟᱫᱚ ᱵᱟᱹᱧ ᱩᱢ ᱞᱮᱱᱠᱷᱟᱱ ᱪᱤᱠᱟᱹᱧ ᱪᱟᱞᱟᱜᱼᱟ? ᱞᱚᱜᱚᱱ ᱞᱚᱜᱚᱱ ᱫᱮᱞᱟ ᱦᱤᱡᱩᱜ ᱢᱮ, ᱫᱮᱞᱟ᱾ ᱞᱚᱜᱚᱱ ᱦᱤᱡᱩᱜ ᱢᱮ᱾ ᱞᱚᱜᱚᱱ᱾ ᱟᱢ ᱫᱚ ᱚᱱᱟ ᱟᱲᱮ ᱞᱟᱛᱟᱨ ᱨᱮᱢ ᱫᱩᱲᱩᱵ ᱞᱮᱱᱟ? ᱦᱳᱭ, ᱫᱩᱲᱩᱵ ᱞᱮᱱᱟ᱾ ᱚᱱᱟᱛᱮ ᱞᱮᱠᱟᱛᱮ ᱤᱧ ᱛᱤ ᱞᱮ ᱫᱚᱱ ᱠᱟᱛᱮ ᱛᱤᱧ ᱵᱚᱨᱚᱭᱮᱱᱟ ᱮᱸᱜᱟ ᱠᱚ᱾ ᱟᱞᱚᱢ ᱵᱚᱛᱚᱨᱚᱜᱼᱟ᱾ ᱮ ᱜᱚ, ᱚᱠᱟᱨᱮ? ᱩᱠᱩᱨ, ᱯᱩᱥᱤ ᱥᱮ ᱥᱟᱨᱜᱟ? ᱮ ᱜᱚ, ᱯᱩᱥᱤ ᱥᱟᱨᱜᱟ ᱫᱚ ᱵᱟᱝᱟ᱾ ᱞᱚᱜᱚᱱ ᱵᱟᱢ ᱦᱤᱡᱩᱜ ᱛᱮ? ᱥᱟᱹᱨᱤ ᱥᱟᱹᱨᱤ ᱮᱲᱮ ᱠᱟᱛᱷᱟ ᱞᱟᱹᱭ ᱠᱟᱛᱮ ᱟᱹᱜᱩ ᱠᱮᱫ ᱢᱮᱭᱟ᱾ ᱮ ᱵᱟᱹᱵᱩ, ᱦᱚᱸ᱾ ᱪᱟᱸᱫᱚ ᱜᱟᱦᱱᱟᱜ ᱠᱟᱱᱟ᱾ ᱦᱚᱸ᱾ ᱟᱢ ᱞᱟᱹᱭᱟ ᱵᱚᱫ ᱞᱮᱠᱷᱟᱱ ᱞᱟᱝ ᱟᱹᱨᱩᱭ ᱛᱟᱭᱟ᱾ ᱚᱠᱟ ᱞᱮᱠᱟ ᱞᱟᱝ ᱟᱹᱨᱩᱭ ᱛᱟᱭᱟ? ᱟᱹᱨᱩᱭ ᱛᱟᱭᱟ? ᱦᱟᱯᱮ ᱡᱚᱜᱟᱲᱤᱧ ᱟᱹᱜᱩ ᱞᱮᱜᱮ᱾ No, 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 no. ᱟᱨ ᱯᱮ ᱫᱷᱟᱣ ᱥᱚᱠᱛᱚ ᱡᱟᱜᱟᱣ ᱠᱚ ᱛᱟᱭ ᱢᱮ᱾ ᱮ ᱜᱚ, ᱵᱚᱫ ᱞᱤᱠᱷᱚᱱ ᱞᱤᱧ ᱫᱟᱞ ᱪᱷᱟᱲᱟᱭ ᱛᱟᱢᱟ᱾ ᱱᱤᱛᱚᱜ ᱪᱟᱸᱫᱟ ᱜᱟᱦᱱᱟᱜ ᱠᱟᱱᱟ, ᱞᱤᱠᱷᱚᱱ ᱟᱹᱨᱩᱵ ᱛᱟᱢᱟ᱾